ᱢᱤᱫᱴᱮᱡ ᱟᱹᱫᱤᱵᱟᱹᱥᱤ ᱠᱚᱲᱟ ᱟᱡᱨᱮᱱ ᱵᱚᱭᱦᱟ ᱠᱩᱲᱤᱭᱟᱜ ᱜᱚᱡ ᱦᱚᱲᱢᱚ ᱜᱮ ᱵᱮᱝᱠ ᱤᱫᱤ ᱦᱩᱭᱮᱱ ᱛᱟᱭᱟ᱾ ᱜᱟᱛᱮ ᱠᱚ, ᱱᱚᱣᱟ ᱜᱷᱚᱴᱱᱟ ᱫᱚ ᱩᱲᱤᱥᱥᱟ ᱨᱮᱱᱟᱜ ᱠᱤᱭᱩᱱᱡᱷᱟᱨ ᱨᱮᱱᱟᱜ ᱠᱟᱱᱟ᱾ ᱡᱚᱦᱟᱨ ᱜᱮ ᱜᱟᱛᱮ ᱠᱚ, ᱢᱤᱫᱴᱮᱡ ᱨᱮᱸᱜᱮᱡ ᱟᱹᱫᱤᱵᱟᱹᱥᱤ ᱠᱚᱲᱟ ᱡᱟᱦᱟᱸᱭ ᱧᱩᱛᱩᱢ ᱦᱩᱭᱩᱜ ᱠᱟᱱᱟ ᱡᱤᱛᱩ ᱢᱩᱱᱰᱟ, ᱩᱱᱤ ᱨᱮᱱ ᱵᱮᱦᱮᱱ ᱫᱚ 2 ᱢᱟᱹᱦᱱᱟᱹ ᱞᱟᱦᱟ ᱨᱮᱜᱮ ᱵᱟᱹᱲᱤᱡ ᱟᱠᱟᱱᱟ᱾ ᱩᱱᱤᱭᱟᱜ ᱮᱠᱟᱣᱩᱱᱴ ᱨᱮ 19,300 ᱯᱚᱭᱥᱟ ᱵᱟᱧᱪᱟᱣ ᱢᱮᱱᱟᱜᱼᱟ, ᱡᱟᱦᱟᱸ ᱫᱚ ᱢᱤᱫᱴᱮᱡ ᱟᱹᱰᱤ ᱢᱟᱨᱟᱝ ᱨᱚᱠᱚᱢ ᱫᱚ ᱵᱟᱝ ᱠᱟᱱᱟ, ᱞᱮᱠᱤᱱ ᱱᱩᱭ ᱞᱮᱠᱟᱱ ᱤᱱᱥᱟᱱ ᱞᱟᱹᱜᱤᱫ ᱛᱮ ᱱᱚᱣᱟ ᱫᱚ ᱡᱤᱵᱚᱱ ᱟᱨ ᱢᱚᱛ ᱨᱮᱱᱟᱜ ᱯᱷᱟᱨᱟᱠ ᱦᱩᱭ ᱫᱟᱲᱮᱭᱟᱜᱼᱟ᱾ ᱜᱟᱛᱮ ᱠᱚ, ᱵᱟᱨ ᱵᱟᱨ ᱵᱮᱝᱠ ᱮ ᱪᱟᱞᱟᱣ ᱮᱱᱟ, ᱚᱸᱰᱮ ᱨᱮᱱ ᱚᱫᱷᱤᱠᱟᱨᱤ ᱦᱟᱛ ᱡᱚᱲᱟᱣ ᱠᱟᱛᱮ ᱢᱮᱛᱟᱜ ᱠᱚᱣᱟ, ᱡᱟᱦᱟᱸ ᱤᱧ ᱨᱮᱱ ᱵᱮᱦᱮᱱᱟᱜ ᱮᱠᱟᱣᱩᱱᱴ ᱨᱮ ᱯᱚᱭᱥᱟ ᱢᱮᱱᱟᱜᱼᱟ, ᱚᱱᱟ ᱯᱚᱭᱥᱟ ᱮᱢ ᱠᱟᱹᱛᱤᱧ ᱯᱮ, ᱪᱮᱫᱟᱜ ᱥᱮ ᱥᱚᱠᱛ ᱡᱟᱹᱨᱩᱨᱟᱛ ᱢᱮᱱᱟᱜ ᱛᱤᱧᱟᱹ᱾ ᱞᱮᱠᱤᱱ ᱡᱚᱵᱟᱵ ᱵᱮᱝᱠ ᱠᱷᱚᱱᱮ ᱧᱟᱢ ᱠᱮᱫᱟ ᱠᱤ ᱠᱷᱟᱛᱟ ᱫᱷᱟᱨᱚᱠ ᱠᱷᱩᱫ ᱦᱤᱡᱩᱜ ᱦᱩᱭᱩᱜ ᱛᱟᱭᱟ ᱟᱨ ᱱᱚᱰᱮ ᱥᱟᱭᱤᱱ ᱟᱭ, ᱭᱟ ᱛᱚ ᱚᱱᱟ ᱮᱠᱟᱣᱩᱱᱴ ᱨᱮ ᱡᱟᱦᱟᱸ ᱱᱚᱢᱤᱱᱤ ᱢᱮᱱᱟᱭᱟ ᱩᱱᱤ ᱟᱹᱜᱩᱭᱮᱢ, ᱛᱟᱵ ᱜᱮ ᱟᱢ ᱫᱚ ᱯᱚᱭᱥᱟ ᱞᱮ ᱮᱢᱟᱢᱟ᱾ ᱜᱟᱛᱮ ᱠᱚ, ᱵᱩᱡᱷᱟᱹᱣ ᱫᱟᱲᱮᱭᱟᱜᱼᱟ ᱵᱚᱱ, ᱩᱱᱤ ᱦᱟᱨ ᱵᱟᱨ ᱵᱮᱝᱠ ᱪᱟᱞᱟᱣ ᱠᱟᱛᱮ ᱥᱟᱯᱷᱟᱭ ᱮᱢᱟᱜ ᱠᱚᱣᱟᱭ ᱠᱤ ᱱᱤᱛᱚᱜ ᱫᱚ ᱩᱱᱤ ᱱᱚᱣᱟ ᱫᱩᱱᱤᱭᱟᱹ ᱨᱮ ᱵᱟᱹᱱᱩᱭᱟ, ᱞᱮᱠᱤᱱ ᱩᱱᱤᱭᱟᱜ ᱠᱟᱛᱷᱟ ᱚᱠᱚᱭ ᱦᱚᱸ ᱵᱟᱠᱚ ᱟᱸᱡᱚᱢ ᱞᱮᱫᱟ᱾ ᱠᱟᱜᱚᱡᱽ, ᱠᱟᱞᱯᱚᱱᱤᱠ ᱱᱤᱭᱚᱢ, ᱤᱱᱥᱟᱱᱟᱜ ᱥᱟᱪᱟᱭ ᱠᱷᱚᱡ ᱱᱤᱛᱚᱜ ᱫᱚ ᱰᱚᱲᱚ ᱡᱷᱩᱠᱟᱹᱣ ᱠᱟᱱᱟ ᱜᱟᱛᱮ ᱠᱚ᱾ ᱟᱭᱢᱟ ᱜᱟᱱ ᱦᱚᱲ ᱥᱤᱨᱤᱯ ᱚᱨ ᱥᱤᱨᱤᱯ ᱱᱤᱛᱚᱜ ᱫᱚ ᱠᱟᱜᱚᱡᱽ ᱨᱮᱱᱟᱜ ᱯᱨᱚᱠᱨᱤᱭᱟ ᱛᱮᱠᱚ ᱪᱟᱞᱟᱜ ᱠᱟᱱᱟ᱾ ᱱᱤᱛᱚᱜ ᱨᱮᱸᱜᱮᱡ ᱦᱚᱲᱟᱜ ᱫᱚ ᱡᱮᱞᱮᱠᱟ ᱞᱟᱦᱟ ᱥᱛᱷᱤᱛᱤ ᱛᱟᱦᱮᱸ ᱞᱮᱱᱟ, ᱱᱤᱛ ᱦᱚᱸ ᱚᱱᱠᱟ ᱜᱮ ᱢᱮᱱᱟᱜᱼᱟ ᱜᱟᱛᱮ ᱠᱚ᱾ ᱵᱩᱡᱷᱟᱹᱣ ᱫᱟᱲᱮᱭᱟᱜ ᱵᱚᱱ ᱠᱤ ᱱᱚᱣᱟ ᱛᱟᱭᱚᱢ ᱩᱱᱤ ᱡᱟᱦᱟᱸᱭ ᱠᱟᱹᱢᱤ ᱠᱮᱫᱟ ᱥᱮ, ᱱᱚᱣᱟ ᱟᱸᱡᱚᱢ ᱠᱟᱛᱮ ᱟᱵᱚ ᱡᱚᱛᱚ ᱦᱚᱲᱟᱜ ᱫᱤᱞ ᱫᱮᱦᱞᱟᱣ ᱩᱛᱟᱹᱨᱚᱜᱼᱟ᱾ ᱪᱮᱫᱟᱜ ᱥᱮ ᱩᱱᱤ ᱯᱚᱭᱥᱟ ᱨᱮᱱᱟᱜ ᱥᱚᱠᱛ ᱡᱟᱹᱨᱩᱨᱟᱛ ᱛᱟᱦᱮᱸ ᱞᱮᱱ ᱛᱟᱭᱟ ᱜᱟᱛᱮ ᱠᱚ, ᱞᱮᱠᱤᱱ ᱱᱚᱣᱟ ᱯᱚᱭᱥᱟ ᱵᱮᱝᱠ ᱨᱮ ᱵᱟᱭ ᱧᱟᱢᱮᱫ ᱛᱮ ᱩᱱᱤ ᱢᱚᱡᱽᱵᱩᱨᱤ ᱨᱮ ᱡᱟᱦᱟᱸ ᱩᱱᱤ ᱟᱡᱨᱮᱱ ᱵᱮᱦᱮᱱ, ᱡᱟᱦᱟᱸ ᱫᱚ 2 ᱢᱟᱹᱦᱱᱟᱹ ᱞᱟᱦᱟᱨᱮ ᱜᱚᱡ ᱠᱟᱱ ᱛᱟᱦᱮᱱᱟᱭ, ᱩᱱᱤ ᱠᱚ ᱛᱚᱯᱟ ᱪᱩᱠᱟᱹᱣ ᱠᱟᱫᱮ ᱛᱟᱦᱮᱱᱟ, ᱩᱱᱤᱭᱟᱜ ᱠᱟᱝᱠᱟᱞ ᱩᱰᱩᱠ ᱠᱟᱛᱮ, ᱡᱟᱦᱟᱸ ᱩᱱᱤ ᱵᱟᱧᱪᱟᱣ ᱠᱟᱱ ᱛᱟᱦᱮᱱᱟ, ᱛᱷᱚᱲᱟ ᱵᱚᱦᱩᱛ ᱡᱟᱝ ᱠᱚ ᱥᱟᱨᱮᱡ ᱠᱟᱱ ᱛᱟᱦᱮᱱᱟ, ᱩᱱᱤᱭᱟᱜ ᱦᱚᱲᱢᱚ, ᱜᱚᱡ ᱦᱚᱲᱢᱚ ᱞᱟᱹᱭ ᱠᱟᱛᱮ ᱵᱮᱝᱠ ᱮ ᱯᱚᱦᱚᱸᱪᱟᱣ ᱮᱱᱟ᱾ ᱜᱟᱛᱮ ᱠᱚ, ᱥᱤᱨᱯ ᱱᱚᱣᱟ ᱠᱷᱟᱹᱛᱤᱨ ᱛᱮ, ᱥᱤᱨᱯ ᱚᱸᱰᱮ ᱵᱮᱝᱠ ᱨᱮᱱ ᱦᱚᱲ ᱱᱚᱣᱟ ᱥᱟᱵᱤᱛ ᱞᱟᱹᱜᱤᱫ ᱛᱮ ᱭᱟ ᱱᱚᱣᱟ ᱩᱫᱩᱜ ᱠᱚ ᱞᱟᱹᱜᱤᱫ ᱛᱮ ᱩᱱᱤ ᱫᱚᱭ ᱱᱤᱛᱚᱜ ᱵᱟᱹᱱᱩᱭᱟ᱾ ᱜᱟᱛᱮ ᱠᱚ, ᱛᱷᱚᱲᱟ ᱜᱟᱱ ᱥᱚᱪ ᱛᱟᱵᱚᱱ ᱯᱮ, ᱢᱤᱫᱴᱮᱡ ᱵᱚᱭᱦᱟ ᱡᱟᱦᱟᱸ ᱫᱚ ᱟᱡᱨᱮᱱ ᱵᱮᱦᱮᱱᱟᱜ ᱦᱟᱰᱰᱤ, ᱢᱮᱱ ᱫᱟᱲᱮᱭᱟᱜ ᱵᱚᱱ ᱜᱚᱡ ᱦᱚᱲᱢᱚ ᱞᱟᱹᱭ ᱠᱟᱛᱮ ᱵᱮᱝᱠ ᱪᱮᱫᱟᱜ ᱪᱟᱞᱟᱣ ᱦᱩᱭᱮᱱ ᱛᱟᱭᱟ? ᱥᱤᱨᱯ ᱢᱤᱫᱴᱮᱡ ᱚᱱᱠᱟᱱᱤᱡ ᱦᱚᱲ, ᱱᱚᱣᱟ ᱫᱚ ᱥᱤᱨᱯ ᱢᱤᱫᱴᱮᱡ ᱠᱟᱹᱦᱱᱤ ᱫᱚ ᱵᱟᱝ ᱠᱟᱱᱟ ᱜᱟᱛᱮ ᱠᱚ, ᱱᱚᱣᱟ ᱫᱚ ᱢᱤᱫᱴᱮᱡ ᱥᱤᱥᱴᱮᱢ ᱨᱮᱭᱟᱜ ᱟᱥᱞᱤ ᱪᱮᱦᱨᱟ ᱠᱟᱱᱟ, ᱡᱟᱦᱟᱸ ᱫᱚ ᱢᱤᱫᱴᱮᱡ ᱜᱟᱨᱤᱵ ᱟᱹᱫᱤᱵᱟᱹᱥᱤ, ᱫᱚᱞᱤᱛ, ᱦᱟᱢᱮᱥᱟ ᱩᱱᱠᱩ ᱥᱟᱶᱛᱮ ᱱᱚᱝᱠᱟ ᱜᱮ ᱵᱮᱣᱦᱟᱨ ᱦᱩᱭᱩᱜ ᱠᱟᱱᱟ᱾ ᱥᱤᱨᱯ ᱱᱤᱛᱚᱜ ᱟᱭᱢᱟ ᱜᱟᱱ ᱪᱤᱡᱽ ᱫᱚ ᱠᱟᱜᱚᱡᱽ ᱨᱮ ᱢᱮᱱᱟᱜᱼᱟ ᱟᱨ ᱫᱷᱟᱨᱟᱛᱟᱞ ᱨᱮ ᱵᱟᱹᱱᱩᱜᱼᱟ ᱜᱟᱛᱮ ᱠᱚ᱾ ᱡᱟᱦᱟᱸ ᱛᱟᱠᱚᱛᱣᱟᱨ ᱦᱚᱲ ᱢᱮᱱᱟᱜ ᱠᱚᱣᱟ, ᱩᱱᱠᱩ ᱫᱚ ᱱᱚᱣᱟ ᱡᱟᱦᱟᱸ ᱱᱤᱭᱚᱢ ᱢᱮᱱᱟᱜᱼᱟ, ᱱᱤᱭᱚᱢ ᱨᱮᱱᱟᱜ ᱫᱷᱟᱹᱡᱤᱭᱟᱹ ᱠᱚ ᱩᱰᱟᱹᱣ ᱫᱟᱲᱮᱭᱟᱜ ᱠᱟᱱᱟ, ᱱᱤᱭᱚᱢ ᱠᱚ ᱵᱚᱫᱞᱟᱣ ᱫᱟᱲᱮᱭᱟᱜ ᱠᱟᱱᱟ, ᱞᱮᱠᱤᱱ ᱨᱮᱸᱜᱮᱡ ᱦᱚᱲ ᱞᱟᱹᱜᱤᱫ ᱜᱮ ᱦᱟᱨ ᱮᱠ ᱡᱟᱭᱜᱟ ᱨᱮ ᱱᱤᱭᱚᱢ ᱟᱨ ᱠᱟᱹᱱᱩᱱ ᱫᱚ ᱪᱮᱫᱟᱜ? ᱜᱟᱛᱮ ᱠᱚ, ᱱᱚᱣᱟ ᱫᱚ ᱥᱤᱨᱤᱯ ᱢᱤᱫᱴᱮᱡ ᱦᱚᱲᱟᱜ ᱠᱟᱹᱦᱱᱤ ᱫᱚ ᱵᱟᱝ ᱠᱟᱱᱟ᱾ ᱱᱚᱣᱟ ᱫᱚ ᱚᱱᱟ ᱥᱚᱝᱵᱤᱫᱷᱟᱱᱦᱤᱱ ᱥᱤᱥᱴᱮᱢ ᱨᱮᱱᱟᱜ ᱪᱮᱦᱨᱟ ᱠᱟᱱᱟ, ᱡᱟᱦᱟᱸ ᱫᱚ ᱜᱟᱨᱤᱵ, ᱟᱹᱫᱤᱵᱟᱹᱥᱤ ᱟᱨ ᱫᱚᱞᱤᱛ ᱠᱮ ᱥᱟᱛᱷ ᱟᱠᱥᱟᱨ ᱱᱚᱝᱠᱟᱱᱟᱜ ᱵᱮᱵᱚᱦᱟᱨ ᱠᱚ ᱦᱩᱭᱩᱜ ᱠᱟᱱᱟ᱾ ᱜᱟᱛᱮ ᱠᱚ, ᱛᱤᱦᱤᱧ ᱟᱵᱚ ᱵᱮᱝᱠ ᱨᱮ ᱪᱟᱞᱟᱣ ᱠᱟᱛᱮ ᱵᱚᱱ ᱧᱮᱞᱮᱫ ᱜᱮᱭᱟ, ᱡᱟᱦᱟᱸᱭ ᱢᱟᱨᱟᱝ ᱢᱟᱨᱟᱝ ᱠᱨᱳᱲᱯᱚᱛᱤ ᱦᱚᱲ ᱢᱮᱱᱟᱜ ᱠᱚᱣᱟ, ᱩᱱᱠᱩ ᱞᱟᱹᱜᱤᱫ ᱫᱚ ᱟᱞᱟᱜᱽ ᱥᱤᱥᱴᱮᱢ ᱢᱮᱱᱟᱜᱼᱟ, ᱞᱮᱠᱤᱱ ᱢᱤᱫᱴᱮᱡ ᱨᱮᱸᱜᱮᱡ ᱦᱚᱲ ᱞᱟᱹᱜᱤᱫ ᱫᱚ ᱟᱞᱟᱜᱽ ᱥᱤᱥᱴᱮᱢ ᱢᱮᱱᱟᱜᱼᱟ᱾ ᱡᱟᱦᱟᱸ ᱨᱮ ᱛᱟᱠᱟᱛᱣᱟᱨ ᱦᱚᱲ ᱠᱚ ᱛᱟᱦᱮᱱ ᱠᱟᱱᱟ, ᱩᱱᱠᱩ ᱞᱟᱹᱜᱤᱫ ᱫᱚ ᱱᱤᱭᱚᱢ ᱢᱤᱫᱴᱮᱡ ᱱᱟᱭᱟ ᱢᱳᱲ ᱦᱩᱭᱩᱜ ᱠᱟᱱᱟ, ᱩᱱᱠᱩᱣᱟᱜ ᱯᱷᱟᱭᱤᱞ ᱛᱩᱨᱟᱹᱱᱛ ᱫᱟᱹᱲᱮ ᱥᱴᱟᱨᱴ ᱫᱟ, ᱞᱮᱠᱤᱱ ᱨᱮᱸᱜᱮᱡ ᱦᱚᱲ ᱞᱟᱹᱜᱤᱫ ᱫᱚ ᱚᱱᱟ ᱜᱮ ᱱᱤᱭᱚᱢ ᱜᱮ ᱢᱤᱫᱴᱮᱡ ᱫᱤᱣᱟᱨ ᱵᱮᱱᱟᱜ ᱠᱟᱱᱟ᱾ ᱱᱚᱝᱠᱟ ᱫᱚ ᱪᱮᱫᱟᱜ? ᱜᱟᱛᱮ ᱠᱚ, ᱟᱵᱚ ᱟᱹᱰᱤ ᱠᱷᱩᱥᱤ ᱵᱚᱱ ᱵᱩᱡᱷᱟᱹᱣᱟ ᱠᱤ ᱱᱚᱣᱟ ᱫᱩᱱᱤᱭᱟᱹ ᱨᱮᱱᱟᱜ ᱪੌᱛᱷᱤ ᱥᱟᱱᱟᱢ ᱠᱷᱚᱱ ᱵᱟᱲᱟ ᱟᱨᱛᱷᱵᱮᱵᱚᱥᱛᱷᱟ ᱢᱮᱱ ᱠᱟᱛᱮ ᱟᱵᱚ ᱫᱚ ᱜᱚᱨᱵ ᱵᱚᱱ ᱢᱮᱦᱥᱩᱥ ᱛᱟᱦᱮᱱᱟ, ᱞᱮᱠᱤᱱ ᱪᱮᱫ ᱵᱤᱠᱟᱥ ᱨᱮᱭᱟᱜ ᱢᱚᱛᱞᱚᱵ ᱫᱚ ᱱᱚᱣᱟ ᱜᱮ ᱦᱩᱭᱩᱜ ᱠᱟᱱᱟ? ᱟᱜᱟᱨ ᱢᱤᱫᱴᱮᱡ ᱨᱮᱸᱜᱮᱡ ᱦᱚᱲ ᱡᱟᱦᱟᱸ ᱫᱚ 19,300 ᱧᱟᱢ ᱞᱟᱹᱜᱤᱫ ᱛᱮ ᱥᱤᱨᱯ ᱟᱡ ᱨᱮᱱ ᱡᱟᱦᱟᱸ ᱵᱮᱦᱮᱱᱮ ᱛᱟᱦᱮᱸ ᱞᱮᱱᱟ, ᱩᱱᱤᱭᱟᱜ ᱜᱚᱡ ᱦᱚᱲᱢᱚ ᱞᱟ ᱠᱟᱛᱮ ᱚᱸᱰᱮ ᱵᱮᱝᱠ ᱮ ᱟᱹᱜᱩ ᱠᱮᱫᱟ, ᱪᱮᱫ ᱱᱚᱣᱟ ᱜᱮ ᱠᱳᱭ ᱥᱤᱥᱴᱮᱢ ᱠᱟᱱᱟ? ᱜᱟᱛᱮ ᱠᱚ, ᱱᱚᱣᱟ ᱜᱷᱟᱴᱱᱟ ᱫᱚ ᱟᱵᱚᱭ ᱞᱟᱹᱭ ᱟᱵᱚᱱ ᱠᱟᱱᱟ ᱠᱤ ᱟᱵᱚᱣᱟᱜ ᱡᱟᱦᱟᱸ ᱥᱤᱥᱴᱮᱢ ᱢᱮᱱᱟᱜᱼᱟ, ᱱᱚᱣᱟ ᱨᱮᱫᱚ ᱤᱱᱥᱟᱱᱤᱭᱚᱛ ᱠᱷᱚᱱ ᱡᱟᱫᱟ ᱠᱟᱜᱚᱡᱽ ᱨᱮᱱᱟᱜ ᱠᱤᱢᱚᱛ ᱢᱮᱱᱟᱜᱼᱟ, ᱫᱚᱨᱫ ᱠᱷᱚᱱ ᱡᱟᱫᱟ ᱡᱟᱦᱟᱸ ᱯᱨᱚᱠᱨᱤᱭᱟ ᱢᱮᱱᱟᱜᱼᱟ, ᱚᱱᱟ ᱨᱮᱱᱟᱜ ᱟᱦᱢᱤᱭᱚᱛ ᱢᱮᱱᱟᱜᱼᱟ᱾ ᱡᱟᱦᱟᱸ ᱨᱮᱸᱜᱮᱡ ᱦᱚᱲ ᱢᱮᱱᱟᱜ ᱠᱚᱣᱟ, ᱩᱱᱠᱩᱣᱟᱜ ᱟᱣᱟᱡᱽ ᱫᱚ ᱛᱤᱦᱤᱧ ᱦᱚᱸ ᱩᱱᱟᱹᱜ ᱜᱮ ᱠᱚᱢᱡᱳᱨ ᱢᱮᱱᱟᱜᱼᱟ, ᱡᱟᱦᱟᱸ ᱛᱤᱱᱟᱹᱜ ᱞᱟᱦᱟ ᱛᱟᱦᱮᱸ ᱞᱮᱱᱟ᱾ ᱜᱟᱛᱮ ᱠᱚ, ᱥᱟᱣᱟᱞ ᱫᱚ ᱱᱚᱣᱟ ᱠᱟᱱ ᱜᱮᱭᱟ, ᱪᱮᱫ ᱡᱤᱛᱩ ᱢᱩᱱᱰᱟ ᱱᱚᱣᱟ ᱦᱟᱞᱚᱛ ᱨᱮᱱ ᱡᱤᱢᱢᱮᱣᱟᱨ ᱡᱟᱦᱟᱸᱭ ᱠᱚ ᱴᱷᱟᱨᱟᱣ ᱠᱚᱣᱟ, ᱥᱮ ᱱᱚᱣᱟ ᱨᱮᱱ ᱠᱷᱩᱫ ᱡᱤᱢᱢᱮᱣᱟᱨ ᱫᱚ ᱡᱤᱛᱩ ᱢᱩᱱᱰᱟ ᱠᱟᱱ ᱜᱮᱭᱟ, ᱡᱟᱦᱟᱸ ᱫᱚ ᱟᱡ ᱨᱮᱱ ᱵᱮᱦᱮᱱᱟᱜ ᱡᱟᱦᱟᱸ ᱜᱚᱡ ᱦᱚᱲᱢᱚ ᱞᱟ ᱩᱰᱩᱠ ᱠᱟᱛᱮ ᱩᱱᱤ ᱵᱮᱝᱠ ᱤᱫᱤ ᱦᱩᱭᱮᱱ ᱛᱟᱭᱟ? ᱥᱮ ᱱᱚᱝᱠᱟ ᱜᱮ ᱛᱤᱱᱟᱹᱜ ᱜᱟᱱ ᱡᱤᱛᱩ ᱢᱩᱱᱰᱟ ᱞᱮᱠᱟᱱᱤᱡ ᱦᱚᱲ ᱨᱳᱡᱽ ᱪᱩᱯᱪᱟᱯ ᱱᱚᱝᱠᱟ ᱜᱮ ᱟᱯᱢᱟᱱ ᱠᱚ ᱥᱟᱦᱟᱣ ᱛᱟᱵᱚᱱᱟ? ᱜᱟᱛᱮ ᱠᱚ, ᱛᱤᱦᱤᱧ ᱟᱵᱚᱣᱟᱜ ᱫᱮᱥ ᱨᱮᱱ ᱡᱟᱦᱟᱸ ᱢᱚᱱᱛᱨᱤ ᱢᱮᱱᱟᱜ ᱠᱚᱣᱟ, ᱩᱱᱠᱩ ᱱᱚᱣᱟ ᱠᱚ ᱣᱟᱫᱟᱭᱮᱫᱟ ᱠᱤ ᱟᱵᱚᱣᱟᱜ ᱫᱮᱥ ᱞᱟᱦᱟ ᱥᱮᱫ ᱵᱟᱲᱦᱟᱜ ᱠᱟᱱᱟ, ᱰᱤᱡᱤᱴᱟᱞ ᱤᱱᱰᱤᱭᱟ ᱨᱮᱱᱟᱜ ᱠᱟᱛᱷᱟ ᱦᱩᱭᱩᱜ ᱠᱟᱱᱟ, ᱞᱮᱠᱤᱱ ᱪᱮᱫ ᱥᱟᱹᱨᱤᱜᱮ ᱟᱵᱚᱣᱟᱜ ᱵᱷᱟᱨᱚᱛ ᱰᱤᱡᱤᱴᱟᱞ ᱤᱱᱰᱤᱭᱟ ᱥᱮᱫ ᱵᱟᱲᱦᱟᱜ ᱠᱟᱱᱟ? ᱥᱮ ᱛᱤᱦᱤᱧ ᱦᱚᱸ ᱚᱱᱠᱟ ᱜᱮ ᱞᱟᱦᱟ ᱞᱮᱠᱟᱱᱟᱜ ᱡᱟᱢᱟᱱᱟ ᱨᱮᱜᱮ ᱟᱵᱚᱣᱟᱜ ᱫᱮᱥ ᱨᱮᱱᱟᱜ ᱥᱤᱥᱴᱮᱢ ᱟᱴᱠᱟ ᱦᱩᱣᱟ ᱢᱮᱱᱟᱜᱼᱟ? ᱜᱟᱛᱮ ᱠᱚ, ᱛᱤᱦᱤᱧ ᱢᱤᱫᱴᱮᱡ ᱥᱤᱥᱴᱮᱢ ᱠᱮ ᱠᱟᱨᱚᱱ ᱢᱤᱫᱴᱮᱡ ᱨᱮᱸᱜᱮᱡ ᱟᱹᱫᱤᱵᱟᱹᱥᱤ ᱠᱚᱲᱟ, ᱡᱟᱦᱟᱸᱭ ᱧᱩᱛᱩᱢ ᱡᱤᱛᱩ ᱢᱩᱱᱰᱟ ᱢᱮᱱᱛᱮ ᱵᱚᱱ ᱵᱟᱲᱟᱭ ᱠᱮᱫᱟ, ᱩᱱᱤ ᱟᱡ ᱨᱮᱱ ᱡᱟᱦᱟᱸ 2 ᱢᱟᱹᱦᱱᱟᱹ ᱞᱟᱦᱟᱨᱮ ᱢᱤᱫᱴᱮᱡ ᱜᱚᱡ ᱠᱟᱱ ᱛᱟᱦᱮᱱᱟ ᱵᱮᱦᱮᱱ, ᱩᱱᱤᱭᱟᱜ ᱜᱚᱡ ᱦᱚᱲᱢᱚ ᱥᱮ ᱵᱚᱱ ᱢᱮᱱ ᱫᱟᱲᱮᱭᱟᱜᱼᱟ ᱠᱟᱝᱠᱟᱞ, ᱩᱱᱤᱭᱟᱜ ᱥᱤᱨᱤᱯ ᱡᱟᱝ ᱥᱟᱨᱮᱡ ᱠᱟᱱ ᱛᱟᱦᱮᱱᱟ ᱟᱨ ᱚᱱᱟ ᱡᱟᱝ ᱞᱮᱠᱟᱛᱮ ᱩᱱᱤ ᱯᱚᱦᱚᱸᱪᱟᱣ ᱮᱱᱟᱭ ᱵᱮᱝᱠ᱾ ᱦᱟᱞᱟᱸᱠᱤ ᱜᱟᱛᱮ ᱠᱚ, ᱱᱤᱛᱚᱜ ᱟᱭᱢᱟ ᱜᱟᱱ ᱱᱤᱛᱚᱜ ᱱᱤᱭᱩᱡᱽ ᱟᱨ ᱥᱳᱥᱟᱞ ᱢᱤᱰᱤᱭᱟ ᱠᱮ ᱢᱟᱫᱷᱭᱚᱢ ᱛᱮ ᱯᱟᱛᱟ ᱪᱟᱞᱟᱜ ᱠᱟᱱᱟ ᱠᱤ ᱩᱱᱤ ᱫᱚ ᱚᱱᱟ ᱯᱚᱭᱥᱟ ᱠᱚ ᱮᱢ ᱪᱩᱠᱟᱹᱣ ᱠᱟᱫᱮᱭᱟ᱾ ᱟᱨᱦᱚᱸ ᱟᱭᱢᱟ ᱜᱟᱱ ᱚᱸᱰᱮ ᱥᱟᱯᱳᱨᱴ ᱦᱚᱲ ᱠᱚ ᱥᱟᱯᱳᱨᱴ ᱟᱠᱟᱫᱮᱭᱟ᱾ ᱟᱨ ᱢᱤᱫᱴᱮᱡ ᱚᱠᱚᱭ ᱥᱚᱝᱥᱛᱷᱟ ᱢᱮᱱᱟᱜᱼᱟ, ᱡᱟᱦᱟᱸ ᱠᱷᱚᱱ 20,000 ᱴᱟᱠᱟ ᱩᱱᱤ ᱠᱚ ᱮᱢᱟᱣ ᱠᱟᱫᱮᱭᱟ, ᱱᱚᱝᱠᱟᱱᱟᱜ ᱠᱟᱛᱷᱟ ᱟᱸᱡᱚᱢ ᱧᱟᱢᱚᱜ ᱠᱟᱱᱟ᱾ ᱦᱟᱞᱟᱸᱠᱤ ᱜᱟᱛᱮ ᱠᱚ, ᱱᱚᱣᱟ ᱛᱤᱱᱟᱹᱜ ᱥᱟᱹᱦᱤ ᱢᱮᱱᱟᱜᱼᱟ ᱵᱟᱹᱱᱩᱜᱼᱟ, ᱡᱟᱵ ᱛᱟᱠ ᱟᱵᱚ ᱱᱚᱣᱟ ᱵᱟᱨᱮᱛᱮ ᱯᱩᱨᱟᱹ ᱠᱞᱤᱭᱟᱨ ᱵᱟᱵᱚᱱ ᱵᱟᱲᱟᱭᱟ, ᱛᱟᱵ ᱛᱟᱠ ᱱᱚᱣᱟ ᱠᱮ ᱵᱟᱨᱮᱛᱮ 100% ᱨᱚᱲ ᱫᱚ ᱵᱤᱞᱠᱩᱞ ᱜᱟᱞᱟᱛ ᱜᱮ ᱛᱟᱵᱚᱱᱟ᱾ ᱛᱚ ᱜᱟᱛᱮ ᱠᱚ, ᱪᱮᱫ ᱚᱯᱤᱱᱤᱭᱚᱱ ᱟᱯᱮᱭᱟᱜ ᱢᱮᱱᱟᱜ ᱛᱟᱯᱮᱭᱟ? ᱪᱮᱫ ᱛᱤᱦᱤᱧ ᱦᱚᱸ ᱨᱮᱸᱜᱮᱡ ᱦᱚᱲ ᱞᱟᱹᱜᱤᱫ ᱫᱚ ᱵᱮᱝᱠ ᱢᱤᱫᱴᱮᱡ ᱵᱚᱦᱚᱜ ᱦᱟᱹᱥᱩ ᱠᱟᱱᱟ, ᱢᱤᱫᱴᱮᱡ ᱥᱟᱨ ᱫᱟᱨᱟᱫ ᱠᱟᱱᱟ? ᱟᱭᱢᱟ ᱜᱟᱱ ᱦᱚᱲ ᱵᱮᱝᱠ ᱪᱟᱞᱟᱜ ᱠᱷᱚᱱ ᱛᱤᱦᱤᱧ ᱠᱚ ᱵᱚᱛᱚᱨᱚᱜ ᱠᱟᱱᱟ᱾ ᱵᱮᱝᱠ ᱨᱮ ᱯᱚᱭᱥᱟ ᱫᱚᱦᱚᱭ ᱥᱮ ᱵᱮᱝᱠ ᱫᱚ ᱪᱮᱫ ᱟᱵᱚ ᱯᱚᱭᱥᱟ ᱵᱚᱱ ᱫᱚᱦᱚᱭᱮᱫᱟ, ᱱᱚᱣᱟ ᱪᱮᱫ ᱟᱵᱚ ᱵᱚᱱ ᱜᱟᱹᱞᱛᱤᱭᱮᱫᱟ? ᱜᱟᱛᱮ ᱠᱚ, ᱵᱮᱝᱠ ᱨᱮ ᱟᱭᱢᱟ ᱜᱟᱱ ᱦᱚᱲᱟᱜ ᱠᱮᱦᱱᱟ ᱢᱮᱱᱟᱜᱼᱟ, ᱯᱚᱭᱥᱟ ᱛᱷᱟᱯ ᱜᱷᱟᱹᱲᱤ ᱫᱚ ᱠᱳᱭ ᱵᱷᱤ ᱤᱱᱵᱷᱮᱥᱴᱤᱜᱮᱥᱚᱱ ᱵᱟᱝ, ᱠᱳᱭ ᱵᱷᱤ ᱡᱟᱱᱠᱟᱨᱤ ᱵᱟᱝ, ᱠᱳᱭ ᱵᱷᱤ ᱯᱩᱪᱷᱛᱟᱪᱷ ᱵᱟᱝ, ᱞᱮᱠᱤᱱ ᱯᱚᱭᱥᱟ ᱩᱰᱩᱠ ᱜᱷᱟᱹᱲᱤ ᱟᱭᱢᱟ ᱜᱟᱱ ᱤᱱᱠᱣᱟᱭᱨᱤ ᱪᱮᱫᱟᱜ? ᱜᱟᱛᱮ ᱠᱚ, ᱥᱟᱹᱨᱤ ᱜᱮᱭᱟ, ᱵᱮᱝᱠ ᱟᱭᱟᱜ ᱥᱤᱥᱴᱮᱢ ᱥᱟᱹᱦᱤ ᱛᱟᱹᱨᱤᱠᱟ ᱛᱮ ᱟᱜᱟᱨᱮ ᱠᱟᱹᱢᱤᱭᱮᱫᱟ, ᱛᱚ ᱪᱮᱫ ᱱᱚᱣᱟ ᱪᱤᱡᱽ ᱵᱟᱭ ᱧᱮᱞ ᱧᱟᱢ ᱮᱫᱟ ᱡᱟᱦᱟᱸ ᱨᱮ ᱥᱟᱹᱦᱤ ᱜᱟᱞᱟᱛ ᱩᱱᱤ ᱦᱚᱸᱛᱚ ᱱᱚᱣᱟ ᱵᱩᱡᱷᱟᱹᱣ ᱪᱟᱹᱦᱤ? ᱟᱨ ᱱᱚᱣᱟ ᱤᱫᱤ ᱠᱟᱛᱮ ᱟᱵᱚᱣᱟᱜ ᱡᱟᱦᱟᱸ ᱨᱮᱸᱜᱮᱡ ᱦᱚᱲ ᱢᱮᱱᱟᱜ ᱠᱚᱣᱟ, ᱩᱱᱠᱩᱣᱟᱜ ᱥᱮᱵᱟ ᱞᱟᱹᱜᱤᱫ ᱛᱮ ᱵᱮᱝᱠ ᱢᱮᱱᱟᱜᱼᱟ᱾ ᱜᱟᱛᱮ ᱠᱚ, ᱛᱤᱦᱤᱧ ᱟᱜᱟᱨ ᱵᱮᱝᱠ ᱨᱮᱱ ᱡᱟᱦᱟᱸ ᱛᱤᱱᱟᱹᱜ ᱟᱫᱷᱤᱠᱟᱨᱤ ᱢᱮᱱᱟᱜ ᱠᱚᱣᱟ, ᱩᱱᱠᱩ ᱯᱨᱚᱯᱟᱨ ᱰᱷᱟᱝ ᱛᱮ ᱡᱟᱦᱟᱸ ᱟᱵᱚᱨᱮᱱ ᱥᱟᱱᱛᱷᱟᱞ ᱟᱹᱫᱤᱵᱟᱹᱥᱤ ᱵᱤᱨ ᱵᱩᱨᱩ ᱨᱮ ᱡᱟᱦᱟᱸᱭ ᱦᱚᱲ ᱠᱚ ᱛᱟᱦᱮᱱ ᱠᱟᱱᱟ, ᱩᱱᱠᱩ ᱞᱟᱹᱜᱤᱫ ᱥᱟᱹᱦᱤ ᱵᱮᱵᱚᱦᱟᱨ ᱵᱟᱹᱱᱩᱜ ᱛᱟᱠᱚᱣᱟ, ᱩᱱᱠᱩ ᱞᱟᱹᱜᱤᱫ ᱥᱟᱹᱦᱤ ᱨᱚᱲ ᱵᱟᱹᱱᱩᱜ ᱛᱟᱠᱚᱣᱟ, ᱩᱱᱠᱩ ᱚᱠᱟ ᱞᱮᱠᱟ ᱛᱮᱠᱚ ᱢᱮᱱᱮᱡᱽ ᱠᱚᱣᱟ, ᱪᱮᱫ ᱞᱮᱠᱟ ᱛᱮᱠᱚ ᱥᱟᱢᱡᱷᱟᱣ ᱠᱚᱣᱟ, ᱱᱚᱣᱟ ᱩᱱᱠᱩ ᱢᱚᱛᱞᱚᱵ ᱛᱟᱹᱨᱤᱠᱟ ᱵᱟᱠᱚ ᱵᱟᱲᱟᱭᱟ ᱥᱮ ᱨᱚᱲ ᱵᱟᱝ ᱥᱟᱱᱟᱭᱮᱫ ᱠᱚᱣᱟ᱾ ᱜᱟᱛᱮ ᱠᱚ, ᱱᱚᱣᱟ ᱦᱚᱸ ᱢᱤᱫᱴᱮᱱ ᱟᱹᱰᱤ ᱢᱟᱨᱟᱝ ᱠᱟᱨᱚᱱ ᱦᱩᱭ ᱫᱟᱲᱮᱭᱟᱜᱼᱟ᱾ ᱪᱮᱫ ᱛᱤᱦᱤᱧ ᱟᱵᱚ ᱟᱹᱫᱤᱵᱟᱹᱥᱤᱭᱟᱜ ᱵᱷᱮᱞᱤᱭᱩ ᱫᱚ ᱵᱷᱟᱨᱚᱛ ᱨᱮ ᱱᱚᱝᱠᱟ ᱜᱮ ᱢᱮᱱᱟᱜ ᱛᱟᱵᱚᱱᱟ, ᱡᱟᱦᱟᱸ ᱫᱚ ᱯᱨᱩᱯᱷ ᱞᱟᱹᱜᱤᱫ ᱛᱮ, ᱰᱮᱛᱷ ᱥᱟᱨᱴᱤᱯᱷᱤᱠᱮᱴ ᱩᱫᱩᱜ ᱞᱟᱹᱜᱤᱫ ᱛᱮ, ᱥᱮ ᱟᱨᱦᱚᱸ ᱟᱭᱢᱟ ᱜᱟᱱ ᱞᱤᱜᱟᱞ ᱯᱨᱚᱥᱮᱥ ᱞᱟᱹᱜᱤᱫ ᱛᱮ ᱢᱤᱫᱴᱮᱡ ᱜᱚᱡ ᱦᱚᱲᱢᱚ ᱡᱟᱦᱟᱸ ᱦᱚᱲ ᱛᱚᱯᱟ ᱠᱷᱚᱱ ᱞᱟ ᱩᱰᱩᱠ ᱠᱟᱛᱮ ᱵᱮᱝᱠ ᱨᱮ ᱩᱫᱩᱜ ᱦᱩᱭᱩᱜᱼᱟ᱾ ᱜᱟᱛᱮ ᱠᱚ, ᱱᱚᱣᱟ ᱫᱚ ᱢᱤᱫᱴᱮᱡ ᱟᱹᱰᱤ ᱢᱟᱨᱟᱝ ᱱᱚᱝᱠᱟᱱᱟᱜ ᱥᱤᱥᱴᱮᱢ ᱵᱚᱱ ᱢᱮᱱ ᱫᱟᱲᱮᱭᱟᱜᱼᱟ, ᱡᱟᱦᱟᱸ ᱫᱚ ᱟᱵᱚᱣᱟᱜ ᱵᱷᱟᱨᱚᱛ ᱫᱮᱥ ᱨᱮᱱᱟᱜ ᱟᱹᱰᱤ ᱢᱟᱨᱟᱝ, ᱟᱜᱟᱨ ᱱᱚᱣᱟ ᱵᱟᱦᱟᱨ ᱪᱟᱞᱟᱣ ᱮᱱᱟ, ᱢᱮᱱᱠᱷᱟᱱ ᱟᱵᱚ ᱵᱷᱟᱨᱚᱛ ᱫᱮᱥ ᱠᱷᱚᱱ ᱛᱚ ᱟᱹᱰᱤ ᱫᱩᱠ ᱨᱮᱱᱟᱜ ᱠᱟᱛᱷᱟ ᱵᱩᱡᱷᱟᱹᱜᱼᱟ᱾ ᱦᱟᱨᱮᱠ ᱦᱚᱲ ᱟᱵᱚᱣᱟᱜ ᱫᱮᱥ ᱨᱮᱱᱟᱜ ᱢᱤᱫᱴᱮᱡ ᱢᱟᱡᱟᱠ ᱩᱰᱟᱹᱣ ᱨᱮᱱᱟᱜ ᱠᱚ ᱠᱳᱥᱤᱥ ᱛᱟᱵᱚᱱᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱠᱤ ᱡᱤᱛᱩ ᱢᱩᱱᱰᱟ ᱧᱩᱛᱩᱢᱟᱱ, ᱡᱟᱦᱟᱸ ᱫᱚ ᱩᱲᱤᱥᱥᱟ ᱨᱮᱱᱟᱜ ᱠᱤᱭᱩᱡᱷᱟᱨ ᱢᱤᱫᱴᱮᱡ ᱡᱟᱭᱜᱟ ᱠᱚ ᱢᱮᱛᱟᱜᱼᱟ, ᱚᱸᱰᱮ ᱨᱮᱱ ᱠᱟᱱᱟᱭ᱾ ᱟᱨ ᱡᱟᱦᱟᱸ ᱚᱱᱟ ᱜᱚᱡ ᱦᱚᱲᱢᱚ ᱵᱮᱝᱠ ᱨᱮ ᱤᱫᱤ ᱞᱟᱹᱜᱤᱫ ᱛᱮ ᱩᱱᱤ ᱡᱟᱵ ᱵᱮᱝᱠ ᱨᱮᱱᱟᱜ ᱡᱟᱦᱟᱸ ᱛᱤᱱᱟᱹᱜ ᱚᱫᱷᱤᱠᱟᱨᱤ ᱠᱚ ᱛᱟᱦᱮᱸ ᱞᱮᱱᱟ, ᱪᱮᱫ ᱜᱮ ᱩᱱᱤᱭᱟᱜ ᱠᱟᱛᱷᱟ ᱵᱟᱠᱚ ᱵᱩᱡᱷᱟᱹᱣ ᱞᱮᱫ ᱛᱟᱭᱟ ᱠᱤ ᱩᱱᱤ ᱟᱹᱜᱩ ᱜᱮ ᱦᱩᱭᱩᱜ ᱛᱟᱢᱟ, ᱩᱱᱤᱢ ᱟᱹᱜᱩᱭᱮᱭᱟ, ᱩᱱᱤᱭᱟᱜ ᱥᱟᱭᱤᱱ ᱪᱟᱹᱦᱤ, ᱩᱱᱤᱭᱟᱜ ᱴᱷᱮᱯᱟ ᱪᱟᱹᱦᱤ, ᱭᱟ ᱠᱳᱭ ᱱᱚᱢᱤᱱᱤ ᱪᱟᱹᱦᱤ, ᱛᱟᱵ ᱜᱮ ᱟᱞᱮ ᱯᱚᱭᱥᱟ ᱞᱮ ᱮᱢᱟᱢᱟ᱾ ᱣᱟᱯᱟᱥ ᱚᱲᱟᱜ ᱮ ᱪᱟᱞᱟᱣ ᱮᱱᱟ ᱟᱨ ᱚᱲᱟᱜ ᱪᱟᱞᱟᱣ ᱠᱟᱛᱮ ᱩᱱᱤᱭᱟᱜ ᱡᱟᱦᱟᱸ ᱟᱡᱨᱮᱱ ᱵᱮᱦᱮᱱᱟᱜ ᱡᱟᱦᱟᱸ ᱜᱚᱡ ᱦᱚᱲᱢᱚ ᱛᱟᱦᱮᱸ ᱞᱮᱱᱟ, ᱛᱚᱯᱟ ᱛᱟᱦᱮᱸ ᱞᱮᱱᱟ, ᱚᱸᱰᱮ ᱞᱟ ᱠᱟᱛᱮ ᱩᱰᱩᱠ ᱠᱮᱫᱟᱭ ᱟᱨ ᱚᱱᱟ 3 ᱠᱤᱞᱳᱢᱤᱴᱟᱨ ᱜᱚᱜ ᱠᱟᱛᱮ ᱤᱫᱤ ᱠᱮᱫᱟᱭ᱾ 3 ᱠᱤᱞᱳᱢᱤᱴᱟᱨ ᱟᱭᱟᱜ ᱠᱟᱸᱫᱷᱟ ᱨᱮ ᱜᱚᱜ ᱠᱟᱛᱮ ᱤᱫᱤ ᱠᱮᱫᱟᱭ᱾ ᱪᱮᱫᱟᱜ ᱥᱮ ᱜᱟᱛᱮ ᱠᱚ, ᱚᱱᱠᱟ ᱠᱳᱭ ᱚᱯᱥᱚᱱ ᱵᱟᱝ ᱛᱟᱦᱮᱸ ᱞᱮᱱᱟ ᱠᱤ ᱢᱤᱫᱴᱮᱡ ᱢᱟᱱ ᱞᱮᱛᱮ ᱦᱮᱸ ᱠᱤ ᱡᱟᱦᱟᱸᱭ ᱩᱱᱤ ᱜᱮ ᱟᱜᱟᱨ ᱠᱳᱭ ᱜᱟᱹᱲᱤ ᱠᱚᱨᱮ ᱫᱮᱡ ᱠᱚᱜᱼᱟᱭ ᱛᱚ ᱚᱱᱠᱟ ᱡᱟᱭᱜᱟ ᱵᱟᱠᱚ ᱮᱢᱟᱭ ᱠᱮᱭᱟ᱾ ᱛᱚ ᱚᱱᱟᱛᱮ ᱩᱱᱤ 3 ᱠᱤᱞᱳᱢᱤᱴᱟᱨ ᱩᱱᱤᱭᱟᱜ ᱜᱚᱡ ᱦᱚᱲᱢᱚ ᱠᱟᱝᱠᱟᱞ ᱞᱮ ᱠᱟᱛᱮ 3 ᱠᱤᱞᱳᱢᱤᱴᱟᱨ ᱮ ᱪᱟᱞᱟᱣ ᱮᱱᱟ ᱟᱨ ᱪᱟᱞᱟᱣ ᱠᱟᱛᱮ ᱵᱮᱝᱠ ᱮ ᱯᱚᱦᱚᱸᱪᱟᱣ ᱮᱱᱟ, ᱡᱟᱦᱟᱸ ᱫᱚ ᱩᱲᱤᱥᱥᱟ ᱨᱮᱱᱟᱜ ᱢᱤᱫᱴᱮᱡ ᱠᱳᱭ ᱜᱨᱟᱢᱤᱱ ᱵᱮᱝᱠ ᱛᱟᱦᱮᱸ ᱞᱮᱱᱟ, ᱡᱟᱦᱟᱸ ᱨᱮ 19,300, ᱡᱟᱦᱟᱸ ᱩᱱᱤ ᱨᱮᱱ ᱵᱟᱦᱮᱱ ᱡᱟᱦᱟᱸ ᱠᱞᱟᱨᱟ ᱧᱩᱛᱩᱢ ᱛᱟᱦᱮᱸ ᱞᱮᱱ ᱛᱟᱭᱟ, ᱩᱱᱤᱭᱟᱜ ᱯᱚᱭᱥᱟ ᱛᱟᱦᱮᱸ ᱞᱮᱱᱟ, ᱚᱱᱟ ᱩᱱᱤᱭᱟᱜ ᱮᱠᱟᱣᱩᱱᱴ ᱨᱮ ᱛᱟᱦᱮᱸ ᱞᱮᱱᱟ᱾ ᱟᱨ ᱚᱱᱟ ᱯᱚᱭᱥᱟ ᱩᱰᱩᱠ ᱞᱟᱹᱜᱤᱫ ᱛᱮᱜᱮ ᱩᱱᱤ ᱠᱷᱩᱫ ᱮ ᱤᱫᱤ ᱠᱮᱫᱮᱭᱟ᱾ ᱞᱮᱠᱤᱱ ᱜᱟᱛᱮ ᱠᱚ, ᱩᱱᱤ ᱡᱟᱵ ᱯᱚᱭᱥᱟ ᱡᱚᱢᱟᱭ ᱪᱟᱞᱟᱜ ᱠᱟᱱ ᱛᱟᱦᱮᱱᱟ, ᱟᱭᱢᱟ ᱜᱟᱱ ᱥᱳᱨᱥᱮᱥ ᱠᱮ ᱢᱟᱫᱷᱭᱚᱢ ᱛᱮ ᱱᱚᱣᱟ ᱯᱟᱛᱟ ᱪᱟᱞᱟᱜ ᱠᱟᱱᱟ ᱠᱤ ᱩᱱᱤ ᱫᱚ ᱟᱭᱢᱟ ᱜᱟᱱ ᱢᱤᱦᱩ ᱢᱮᱨᱚᱢᱮ ᱫᱚᱦᱚᱭᱮᱫ ᱠᱚ ᱛᱟᱦᱮᱱᱟ᱾ ᱥᱤᱢ ᱥᱩᱠᱨᱤ ᱫᱚᱦᱚ ᱠᱟᱛᱮ ᱥᱮ ᱟᱹᱠᱷᱨᱤᱧ ᱠᱟᱛᱮ ᱚᱱᱟ ᱯᱚᱭᱥᱟ ᱵᱮᱝᱠ ᱨᱮ ᱡᱚᱢᱟᱣ ᱠᱟᱜ ᱛᱟᱦᱮᱱᱟ, ᱰᱤᱯᱚᱡᱤᱴ ᱠᱟᱜ ᱛᱟᱦᱮᱱᱟᱭ᱾ ᱞᱮᱠᱤᱱ ᱡᱟᱵ ᱱᱤᱭᱟᱹ ᱫᱷᱟᱣ ᱩᱱᱤ ᱪᱟᱞᱟᱣ ᱮᱱᱟᱭ, ᱛᱚ ᱩᱱᱤᱭᱟᱜ ᱟᱛᱢᱟ ᱚᱠᱟᱨᱮ ᱪᱚ, ᱱᱚᱣᱟ ᱫᱚ ᱚᱠᱚᱭ ᱦᱚᱸ ᱵᱟᱵᱚᱱ ᱵᱟᱲᱟᱭᱟ᱾ ᱞᱮᱠᱤᱱ ᱩᱱᱤᱭᱟᱜ ᱡᱟᱦᱟᱸ ᱠᱟᱝᱠᱟᱞ ᱛᱟᱦᱮᱸ ᱞᱮᱱᱟ, ᱚᱱᱟ ᱵᱮᱝᱠ ᱮ ᱯᱚᱦᱚᱸᱪᱟᱣ ᱮᱱᱟ, ᱚᱱᱟ ᱦᱚᱸ ᱥᱤᱨᱤᱯ ᱟᱨ ᱥᱤᱨᱤᱯ ᱤᱱᱟᱹᱜ ᱯᱚᱭᱥᱟ ᱞᱟᱹᱜᱤᱫ ᱛᱮ᱾ ᱟᱨ ᱟᱭᱢᱟ ᱜᱟᱱ ᱪᱤᱡᱽ ᱨᱮ ᱯᱟᱛᱟ ᱪᱟᱞᱟᱜ ᱠᱟᱱᱟ ᱠᱤ ᱤᱱᱟᱹᱜ ᱯᱚᱭᱥᱟ ᱫᱚ ᱪᱮᱫᱟᱜ? ᱜᱟᱛᱮ ᱠᱚ, ᱟᱭᱢᱟ ᱜᱟᱱ ᱦᱚᱲ ᱞᱟᱹᱜᱤᱫ ᱫᱚ ᱟᱭᱢᱟ ᱜᱟᱱ ᱮᱢᱟᱣᱩᱱᱴ ᱦᱩᱭ ᱫᱟᱲᱮᱭᱟᱜᱼᱟ, ᱞᱮᱠᱤᱱ ᱡᱟᱦᱟᱸ ᱱᱩᱭ ᱡᱤᱛᱩ ᱢᱩᱱᱰᱟᱭ ᱛᱟᱦᱮᱸ ᱞᱮᱱᱟ, ᱱᱩᱭ ᱞᱟᱹᱜᱤᱫ ᱛᱮᱫᱚ ᱱᱚᱣᱟ 19,300 ᱡᱟᱦᱟᱸ ᱮᱢᱟᱣᱩᱱᱴ ᱛᱟᱦᱮᱸ ᱞᱮᱱᱟ, ᱱᱚᱣᱟ ᱜᱮ ᱟᱹᱰᱤ ᱢᱟᱨᱟᱝ ᱮᱢᱟᱣᱩᱱᱴ ᱛᱟᱦᱮᱸ ᱞᱮᱱᱟ᱾ ᱟᱨ ᱟᱵᱚᱣᱟᱜ ᱫᱮᱥ ᱨᱮᱱᱟᱜ ᱡᱮᱞᱮᱠᱟ ᱥᱤᱪᱩᱭᱮᱥᱚᱱ ᱢᱮᱱᱟᱜᱼᱟ, ᱱᱚᱰᱮ ᱟᱹᱫᱤᱵᱟᱹᱥᱤᱭᱟᱜ ᱥᱤᱪᱩᱭᱮᱥᱚᱱ ᱡᱮ ᱢᱮᱱᱟᱜᱼᱟ, ᱚᱱᱟ ᱦᱤᱥᱟᱹᱵ ᱛᱮ ᱱᱚᱣᱟ ᱯᱚᱭᱥᱟ ᱫᱚ ᱟᱹᱰᱤ ᱢᱟᱨᱟᱝ ᱮᱢᱟᱣᱩᱱᱴ ᱦᱩᱭ ᱫᱟᱲᱮᱭᱟᱜᱼᱟ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱢᱤᱫᱴᱮᱡ ᱚᱱᱠᱟᱱᱤᱡ ᱵᱚᱭᱦᱟ, ᱡᱟᱦᱟᱸ ᱫᱚ ᱟᱡ ᱨᱮᱱ ᱵᱟᱦᱮᱱᱟᱜ ᱜᱮ ᱢᱚᱛᱞᱚᱵ ᱜᱚᱡ ᱦᱚᱲᱢᱚ ᱵᱮᱝᱠ ᱤᱫᱤ ᱦᱩᱭᱮᱱ ᱛᱟᱭᱟ ᱜᱟᱛᱮ ᱠᱚ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱵᱟᱠᱤ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ ᱠᱤ ᱟᱯᱮᱭᱟᱜ ᱚᱯᱤᱱᱤᱭᱚᱱ ᱪᱮᱫ ᱠᱟᱱᱟ᱾ ᱟᱨ ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱡᱚᱦᱟᱨ᱾